ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱥᱟᱹᱨᱤᱜᱮ ᱟᱹᱰᱤ ᱦᱟᱦᱟᱲᱟᱜ ᱜᱮ ᱫᱷᱟᱹᱨᱛᱤᱯᱩᱨᱤ, ᱟᱹᱰᱤ ᱦᱟᱦᱟᱲᱟᱜ ᱜᱮ ᱢᱚᱧᱪᱚᱯᱩᱨᱤ᱾ ᱥᱟᱹᱨᱤᱜᱮ ᱥᱟᱹᱨᱤ ᱫᱷᱚᱨᱚᱢ ᱵᱚᱸᱜᱟ ᱵᱩᱨᱩ ᱫᱤᱞ ᱫᱟᱲᱮ ᱛᱮᱜᱮ ᱥᱤᱠᱤᱢ ᱨᱮᱱᱟᱜ ᱡᱤᱨᱳ ᱯᱚᱭᱮᱱᱴ ᱨᱤᱧ ᱥᱮᱴᱮᱨ ᱫᱟᱲᱮ ᱠᱟᱣᱫᱟ᱾ ᱡᱤᱨᱳ ᱯᱚᱭᱮᱱᱴ ᱫᱚ ᱦᱩᱭᱩᱜ ᱠᱟᱱᱟ 0 ᱰᱤᱜᱽᱨᱤ ᱛᱟᱯᱢᱟᱛᱨᱟ᱾ ᱫᱚᱢᱮ ᱨᱮᱭᱟᱲᱟ, ᱱᱤᱥᱥᱟᱥ ᱯᱨᱚᱥᱥᱟᱥ ᱵᱟᱝᱜᱮᱢ ᱦᱟᱛᱟᱣ ᱫᱟᱲᱮᱭᱟᱜᱼᱟ᱾ ᱢᱚᱱᱮ ᱨᱮᱱᱟᱜ ᱥᱟᱦᱚᱥ ᱛᱟᱦᱮᱸ ᱫᱟᱲᱮᱭᱟᱜ ᱠᱷᱟᱱ ᱟᱨ ᱵᱚᱸᱜᱟ ᱵᱩᱨᱩᱣᱟᱜ ᱜᱚᱲᱚ ᱛᱟᱦᱮᱱ ᱠᱷᱟᱱ, ᱛᱚᱵᱮ ᱟᱱᱟ ᱡᱤᱨᱳ ᱯᱚᱭᱮᱱᱴ ᱨᱮᱫᱚᱢ ᱪᱟᱞᱟᱣ ᱫᱟᱲᱮᱭᱟᱜᱼᱟ᱾ ᱟᱹᱰᱤ ᱜᱤᱧ ᱵᱚᱛᱚᱨ ᱞᱮᱱᱟ᱾ ᱰᱟᱠᱛᱟᱨ ᱠᱚᱠᱚ ᱞᱟᱹᱭ ᱟᱹᱫᱤᱧ ᱛᱟᱦᱮᱸᱫ, ᱚᱱᱟ ᱡᱟᱭᱜᱟ ᱫᱚ ᱟᱞᱚᱢ ᱪᱟᱞᱟᱜᱼᱟ, ᱱᱚᱣᱟ ᱵᱚᱭᱮᱥ ᱨᱮᱫᱚ ᱪᱟᱞᱟᱣ ᱵᱟᱝ ᱴᱷᱤᱠᱟ᱾ ᱢᱮᱱᱠᱷᱟᱱ ᱟᱵᱚᱨᱮᱱ ᱥᱟᱹᱨᱤ ᱫᱷᱚᱨᱚᱢ ᱵᱚᱸᱜᱟ ᱵᱩᱨᱩ ᱪᱮᱛᱟᱱ ᱨᱮ ᱤᱧᱟᱹᱜ ᱢᱚᱱᱮ, ᱤᱧᱟᱹᱜ ᱡᱤᱣᱤ, ᱤᱧᱟᱹᱜ ᱦᱚᱲᱢᱚ ᱡᱷᱚᱛᱚᱧ ᱟᱞᱟᱭ ᱞᱮᱫᱟ᱾ ᱟᱨ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱣᱟᱜ ᱫᱤᱞ ᱫᱟᱲᱮ ᱛᱮᱜᱮ ᱡᱤᱨᱳ ᱯᱚᱭᱮᱱᱴ ᱠᱷᱚᱱ ᱫᱚ ᱡᱟᱦᱟᱸ ᱞᱮᱠᱟᱛᱤᱧ ᱡᱤᱛᱠᱟᱹᱨ ᱠᱟᱛᱮᱧ ᱦᱮᱡ ᱮᱱᱟ᱾ ᱦᱮᱡ ᱠᱟᱛᱮ ᱜᱮᱝᱴᱚᱠ ᱴᱷᱤᱠ ᱟᱹᱭᱩᱵ ᱵᱮᱲᱟ ᱯᱚᱪᱷᱤᱢ ᱵᱚᱝᱜᱚ ᱯᱚᱱᱚᱛ ᱯᱟᱨᱜᱟᱱᱟ ᱵᱟᱵᱟ ᱨᱚᱵᱤᱱ ᱴᱩᱰᱩᱣᱟᱜ ᱣᱟᱴᱥᱚᱯ ᱛᱮ ᱢᱤᱫᱴᱟᱝ ᱥᱮᱨᱮᱧᱮ ᱵᱷᱮᱡᱟᱣᱟᱫᱤᱧᱟ᱾ ᱟᱨ ᱚᱱᱟ ᱟᱸᱡᱚᱢ ᱞᱟᱹᱜᱤᱫ ᱜᱮ ᱢᱟᱨᱟᱝ ᱵᱩᱨᱩ, ᱡᱟᱦᱮᱨ ᱮᱨᱟ ᱤᱧᱟᱹᱜ ᱢᱚᱱᱮ, ᱤᱧᱟᱹᱜ ᱡᱤᱣᱤ, ᱤᱧᱟᱹᱜ ᱦᱚᱲᱢᱚ ᱟᱵᱟᱨ ᱠᱤᱱ ᱮᱢ ᱨᱩᱣᱟᱹᱲ ᱟᱹᱫᱤᱧᱟ᱾ ᱟᱨ ᱥᱮᱨᱮᱧ ᱟᱸᱡᱚᱢ ᱠᱟᱛᱮ ᱢᱚᱱᱮ ᱡᱤᱣᱤ ᱟᱹᱰᱤ ᱜᱮ ᱨᱮᱭᱟᱲ ᱮᱱ ᱛᱤᱧᱟ᱾ ᱱᱟᱯᱟᱭ ᱛᱮᱜᱮ ᱚᱲᱟᱜ ᱤᱧ ᱨᱩᱣᱟᱹᱲ ᱦᱮᱡ ᱟᱠᱟᱱᱟ᱾ ᱢᱟ ᱮᱱᱠᱷᱟᱱ ᱪᱮᱫ ᱥᱮᱨᱮᱧ ᱯᱚᱪᱷᱤᱢ ᱵᱚᱝᱜᱚ ᱯᱚᱱᱚᱛ ᱯᱟᱨᱜᱟᱱᱟ ᱵᱟᱵᱟ ᱨᱚᱵᱤᱱ ᱴᱩᱰᱩᱭ ᱠᱳᱞ ᱟᱹᱫᱤᱧ ᱛᱟᱦᱮᱸᱫ, ᱟᱵᱚᱨᱮᱱ ᱢᱟᱹᱡᱷᱤ ᱦᱚᱯᱚᱱ ᱮᱨᱟ ᱠᱚ ᱜᱮᱠᱚ ᱮᱱᱮᱡ ᱞᱟᱜᱼᱟ᱾ ᱠᱟᱹᱴᱤᱡ ᱵᱚᱱ ᱟᱸᱡᱚᱢ ᱜᱚᱫ ᱞᱟᱹᱜᱤᱫ ᱚᱱᱟ ᱥᱮᱨᱮᱧ ᱥᱟᱶᱛᱮ ᱚᱱᱟ ᱮᱱᱮᱡ ᱠᱚ᱾ ᱢᱟ ᱮᱱᱠᱷᱟᱱ ᱧᱮᱞ ᱛᱟᱵᱚᱱ ᱯᱮ᱾ ᱞᱤᱠᱤᱨᱤ ᱞᱤᱠᱤᱨᱤ ᱜᱟᱶ ᱪᱩᱞᱤ ᱠᱟᱢᱟ ᱦᱤᱞᱟᱹᱱᱟ᱾ ᱵᱩᱨᱩ ᱞᱩᱫᱟᱢ ᱵᱩᱨᱩ ᱞᱩᱠᱩᱭ ᱵᱟᱦᱟᱱᱟ᱾ ᱢᱟ ᱮᱱᱠᱷᱟᱱ ᱮᱱᱮᱡ ᱥᱮᱨᱮᱧ ᱵᱚᱱ ᱟᱸᱡᱚᱢ ᱜᱚᱫ ᱠᱮᱫᱟ᱾ ᱢᱟᱹᱭ ᱛᱟᱠᱚᱣᱟᱜ ᱮᱱᱮᱡ ᱟᱨ ᱥᱮᱨᱮᱧ ᱛᱟᱞᱟ ᱛᱮᱜᱮ ᱟᱹᱰᱤ ᱥᱮᱫᱤᱱᱤᱧ ᱠᱩᱥᱤ ᱞᱮᱱᱟ᱾ ᱟᱹᱰᱤ ᱡᱳᱨ, ᱟᱹᱰᱤ ᱡᱳᱨ 0 ᱰᱤᱜᱽᱨᱤ ᱨᱤᱧ ᱵᱚᱛᱚᱨ ᱞᱮᱱᱟ᱾ ᱱᱚᱣᱟ ᱥᱮᱨᱮᱧ ᱟᱸᱡᱚᱢ ᱠᱟᱛᱮ ᱜᱮ ᱜᱮᱝᱴᱚᱠ ᱨᱮ ᱤᱧᱟᱹᱜ ᱢᱚᱱᱮ ᱡᱤᱣᱤ ᱨᱮᱭᱟᱲ ᱮᱱ ᱛᱤᱧᱟᱹ᱾ ᱟᱹᱰᱤ ᱠᱤᱪᱷᱩᱧ ᱧᱮᱞ ᱠᱮᱫᱟ᱾ ᱚᱱᱟ ᱠᱷᱟᱹᱛᱤᱨ ᱛᱮ ᱱᱤᱛᱚᱜ ᱫᱩᱧ ᱞᱟᱹᱭᱟ, ᱮᱱᱮᱡ ᱟᱨ ᱥᱮᱨᱮᱧ ᱛᱟᱞᱟ ᱛᱮᱜᱮ ᱟᱵᱚ ᱥᱟᱶᱛᱟ ᱨᱮᱱᱟᱜ ᱟᱹᱰᱤ ᱠᱤᱪᱷᱩ ᱵᱚᱱ ᱩᱭᱦᱟᱹᱨ ᱧᱟᱢᱟ᱾ ᱢᱤᱫ ᱛᱮ ᱮᱱᱮᱡ, ᱢᱤᱫ ᱛᱮᱜᱮ ᱨᱩ ᱨᱟᱦᱟ, ᱢᱤᱫ ᱥᱟᱶᱛᱮ ᱦᱤᱞᱟᱹᱣ, ᱱᱚᱣᱟ ᱫᱚ ᱟᱹᱰᱤ ᱟᱹᱰᱤ ᱯᱨᱮᱠᱴᱤᱥ ᱨᱮᱱᱟᱜ ᱫᱚᱨᱠᱟᱨ ᱢᱮᱱᱟᱜᱼᱟ᱾ ᱱᱚᱝᱠᱟ ᱜᱮ ᱥᱟᱶᱛᱟ ᱨᱮᱱᱟᱜ ᱞᱟᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ ᱱᱟᱯᱟᱭ ᱛᱮ ᱡᱷᱚᱛᱚ ᱦᱚᱲ ᱵᱚᱱ ᱵᱟᱲᱟᱭ ᱫᱟᱲᱮᱭᱟᱪᱚ ᱠᱟᱠᱚ ᱠᱷᱟᱱ, ᱛᱚᱵᱮ ᱟᱱᱟ ᱟᱵᱚ ᱢᱚᱫᱽᱫᱷᱮ ᱵᱷᱮᱯᱮᱜᱮᱫ ᱥᱮ ᱟᱵᱚ ᱢᱚᱫᱽᱫᱷᱮ ᱮᱴᱠᱮᱴᱚᱬᱮ ᱵᱟᱝ ᱛᱟᱦᱮᱱᱟ᱾ ᱡᱷᱚᱛᱚ ᱥᱟᱛᱟᱢ ᱛᱮᱜᱮ ᱥᱮᱪᱮᱫ ᱫᱚᱨᱠᱟᱨ ᱠᱟᱱ ᱛᱟᱵᱚᱱᱟ᱾ ᱚᱞᱚᱜ ᱯᱟᱲᱦᱟᱣ ᱛᱟᱞᱟ ᱛᱮᱜᱮ ᱥᱟᱶᱛᱟ ᱨᱮᱱᱟᱜ ᱵᱩᱜᱤ ᱵᱟᱹᱲᱤᱡ ᱡᱷᱚᱛᱚ ᱵᱚᱱ ᱩᱭᱦᱟᱹᱨ ᱧᱟᱢ ᱫᱟᱲᱮᱭᱟᱜᱼᱟ᱾ ᱵᱚᱸᱜᱟ ᱵᱩᱨᱩ ᱛᱟᱞᱟ ᱛᱮᱜᱮ ᱟᱵᱚ ᱫᱚᱵᱚᱱ ᱢᱤᱫ ᱫᱟᱲᱮᱭᱟᱜᱼᱟ᱾ ᱵᱚᱸᱜᱟ ᱵᱩᱨᱩ ᱥᱤᱠᱷᱱᱟᱹᱛ ᱵᱮᱜᱚᱨ ᱢᱤᱫ ᱨᱮᱱᱟᱜ ᱫᱚ ᱛᱤᱥ ᱦᱚᱸ ᱥᱚᱢᱵᱷᱚᱵ ᱵᱟᱝ᱾ ᱟᱨ ᱤᱧ ᱦᱚᱸ ᱛᱮᱦᱮᱧ ᱵᱚᱸᱜᱟ ᱵᱩᱨᱩᱣᱟᱜ ᱟᱹᱥᱤᱥ ᱛᱷᱩᱢ ᱛᱮᱜᱮ 0 ᱰᱤᱜᱽᱨᱤ ᱫᱩᱧ ᱥᱮᱴᱮᱨ ᱫᱟᱲᱮᱭᱟᱜ ᱛᱟᱦᱮᱸᱫ᱾ 0 ᱰᱤᱜᱽᱨᱤ ᱦᱟᱭᱤᱴ ᱫᱚ ᱯᱨᱟᱭ 15,750 ᱯᱷᱩᱴ ᱞᱮᱠᱟ᱾ ᱱᱚᱜᱼᱚᱭ ᱡᱮ ᱱᱚᱣᱟ ᱵᱩᱨᱩ ᱨᱮᱱᱟᱜ ᱪᱤᱛᱟᱹᱨ ᱵᱚᱱ ᱧᱮᱞ ᱧᱟᱢ ᱮᱫᱟ, ᱟᱹᱰᱤ ᱩᱥᱩᱞ ᱜᱮᱭᱟ, ᱵᱚᱨᱚᱯᱷ ᱛᱮ ᱮᱥᱮᱫ ᱢᱮᱱᱟᱜᱼᱟ᱾ ᱦᱤᱥᱤ ᱦᱤᱥᱤ ᱦᱚᱭ, ᱪᱮᱛᱟᱱ ᱥᱮᱫ ᱮᱠᱮᱱ ᱨᱤᱢᱤᱞ ᱟᱨ ᱨᱤᱢᱤᱞ, ᱫᱚᱢᱮ ᱨᱟᱵᱟᱝ ᱠᱟᱱ ᱛᱟᱦᱮᱸᱫ᱾ ᱤᱧ ᱫᱩᱧ ᱩᱭᱦᱟᱹᱨᱮᱫ ᱛᱟᱦᱮᱸᱫ, ᱤᱧ ᱫᱚ ᱡᱟᱹᱱᱤᱡ ᱢᱚᱧᱪᱚᱯᱩᱨᱤ ᱪᱮᱛᱟᱱ ᱥᱚᱨᱚᱜᱽᱯᱩᱨᱤ ᱨᱮᱜᱤᱧ ᱛᱤᱭᱳᱜ ᱟᱠᱟᱫ ᱞᱮᱠᱟ᱾ ᱵᱚᱛᱚᱨ ᱫᱚᱢᱮᱧ ᱵᱩᱡᱷᱟᱹᱜ ᱠᱟᱱ ᱛᱟᱦᱮᱸᱫ, ᱨᱟᱹᱥᱠᱟᱹ ᱦᱚᱸᱧ ᱵᱩᱡᱷᱟᱹᱣᱮᱫ ᱛᱟᱦᱮᱸᱫ᱾ ᱵᱚᱛᱚᱨ ᱟᱨ ᱨᱟᱹᱥᱠᱟᱹ 50-50 ᱡᱚᱠᱷᱚᱱ ᱦᱩᱭᱩᱜ ᱠᱟᱱᱟ, ᱩᱱ ᱠᱷᱟᱡ ᱜᱮ ᱤᱧ ᱫᱚ ᱢᱚᱱᱮ ᱦᱩᱭᱩᱜ ᱠᱟᱱ ᱛᱤᱧᱟᱹ, ᱤᱧ ᱫᱚ ᱢᱟᱨᱟᱝ ᱵᱩᱨᱩ ᱤᱧ ᱥᱟᱶ ᱛᱮᱜᱮ ᱢᱮᱱᱟᱭᱟ ᱟᱨ ᱤᱧ ᱥᱟᱶ ᱛᱮᱜᱮᱧ ᱧᱮᱞᱮ, ᱩᱱᱤ ᱫᱚᱭ ᱛᱟᱦᱮᱸ ᱠᱟᱱ ᱦᱚᱛᱮᱡ ᱛᱮ ᱱᱚᱣᱟᱧ ᱪᱟᱞᱟᱣ ᱫᱟᱲᱮᱧ ᱥᱚᱢᱵᱷᱚᱵ ᱫᱟᱲᱮᱭᱟᱜ ᱛᱟᱦᱮᱸᱫ᱾ ᱢᱟ ᱮᱱᱠᱷᱟᱱ ᱱᱤᱛᱚᱜ ᱫᱚᱧ ᱦᱟᱞᱟᱝ ᱜᱚᱫ ᱠᱮᱫᱟ ᱚᱱᱟ ᱵᱩᱨᱩ ᱪᱚᱴ ᱨᱮ ᱡᱟᱦᱟᱸ ᱵᱚᱨᱚᱯᱷ, ᱚᱱᱟᱧ ᱦᱟᱞᱟᱝ ᱮᱫ ᱛᱟᱵᱚᱱᱟ᱾ ᱟᱹᱰᱤ ᱨᱮᱭᱟᱲ ᱠᱟᱱᱠᱟᱱᱟᱣ ᱵᱩᱡᱷᱟᱹᱜ ᱠᱟᱱᱟ, ᱮᱱᱛᱮ ᱨᱮᱦᱚᱸ ᱩᱱᱟᱹᱜ ᱫᱚ ᱦᱟᱞᱟᱝ ᱮᱫ ᱜᱮᱭᱟᱹᱧ᱾ ᱚᱱᱟ ᱪᱤᱛᱟᱹᱨ ᱠᱚᱵᱚᱱ ᱧᱮᱞ ᱧᱟᱢ ᱠᱮᱫᱟ᱾ ᱟᱨ ᱱᱤᱛᱚᱜ ᱫᱚᱵᱚᱱ ᱧᱮᱞ ᱧᱟᱢ ᱮᱫᱟ ᱚᱱᱟ ᱡᱷᱟᱨᱱᱟ ᱫᱟᱜ, ᱡᱟᱦᱟᱸ ᱡᱷᱟᱨᱱᱟ ᱫᱟᱜ ᱞᱤᱸᱜᱤᱜ ᱠᱟᱱᱟ ᱵᱩᱨᱩ ᱪᱚᱴ ᱠᱷᱚᱱ, ᱟᱹᱰᱤ ᱢᱚᱡᱽ ᱜᱮ, ᱟᱹᱰᱤ ᱪᱮᱦᱨᱟ, ᱟᱹᱰᱤ ᱪᱮᱦᱨᱟ ᱜᱮ, ᱟᱹᱰᱤ ᱢᱚᱡᱽ ᱜᱮ ᱧᱮᱞᱚᱜ ᱠᱟᱱᱟ᱾ ᱚᱱᱟ ᱵᱩᱨᱩ ᱪᱮᱛᱟᱱ ᱠᱷᱚᱱ ᱟᱹᱰᱤ ᱨᱚᱠᱚᱢ ᱧᱮᱞᱚᱜ ᱠᱟᱱᱟ, ᱟᱹᱰᱤ ᱢᱚᱡᱽ ᱜᱮ, ᱨᱟᱹᱥᱠᱟᱹ ᱜᱮ ᱧᱮᱞᱚᱜ ᱠᱟᱱᱟ᱾ ᱢᱮᱱᱠᱷᱟᱱ ᱱᱚᱣᱟ ᱪᱤᱱ ᱠᱚᱦᱚᱸ, ᱱᱚᱣᱟ ᱫᱟᱜ ᱡᱷᱟᱨᱱᱟᱜ ᱠᱟᱱᱟ, ᱡᱟᱦᱟᱸ ᱠᱚ ᱢᱮᱛᱟᱜ ᱠᱟᱱᱟ ᱣᱟᱴᱟᱨ ᱯᱷᱚᱞᱥ, ᱡᱟᱦᱟᱸ ᱠᱚ ᱚᱱᱛᱮᱱᱟᱜ ᱫᱤᱥᱚᱢ ᱛᱮ ᱣᱟᱴᱟᱨ ᱯᱷᱚᱞ, ᱚᱢᱤᱛᱟᱵᱷ ᱵᱚᱪᱪᱚᱱ ᱯᱷᱚᱞᱥ ᱦᱚᱸᱠᱚ ᱢᱮᱛᱟᱜ ᱠᱟᱱᱟ᱾ ᱚᱱᱟ ᱜᱮᱵᱚᱱ ᱧᱮᱞ ᱧᱟᱢ ᱮᱫᱟ ᱟᱹᱰᱤ ᱢᱚᱡᱽ ᱜᱮ᱾ ᱟᱨ ᱚᱱᱟ ᱢᱚᱡᱽ ᱪᱮᱛᱟᱱ ᱨᱮᱜᱮ ᱵᱚᱱ ᱧᱮᱞ ᱧᱟᱢ ᱮᱫᱟ ᱟᱹᱰᱤ ᱠᱤᱪᱷᱩ ᱵᱟᱲᱟᱭ ᱨᱮᱱᱟᱜ ᱢᱮᱱᱟᱜ ᱠᱟᱫᱟ᱾ ᱢᱮᱱᱠᱷᱟᱱ ᱛᱮᱦᱮᱧ ᱟᱵᱚ ᱵᱷᱟᱨᱚᱛᱵᱚᱨᱥᱚ ᱨᱮ ᱧᱮᱞ ᱧᱟᱢᱚᱜ ᱠᱟᱱᱟ, ᱟᱵᱚ ᱟᱹᱫᱤᱵᱟᱹᱥᱤ ᱫᱷᱚᱨᱚᱢ ᱠᱳᱰ ᱤᱫᱤ ᱠᱟᱛᱮ ᱟᱹᱰᱤ ᱵᱚᱱ ᱨᱟᱯᱟᱡ ᱠᱟᱱᱟ᱾ ᱟᱨ ᱚᱱᱠᱟᱜᱮ ᱱᱚᱣᱟ ᱨᱮᱱᱟᱜ ᱦᱚᱸ ᱪᱤᱛᱟᱹᱨ ᱜᱤᱧ ᱱᱚᱰᱮ ᱠᱷᱚᱱ ᱤᱧ ᱵᱩᱡᱽ ᱧᱟᱢ ᱮᱫᱟ᱾ ᱱᱚᱣᱟ ᱫᱟᱜ ᱦᱚᱸ ᱡᱷᱟᱨᱱᱟ ᱦᱟᱱᱮ ᱵᱩᱨᱩ ᱪᱮᱛᱟᱱ ᱠᱷᱚᱱ ᱵᱤᱵᱷᱤᱱᱱᱚ ᱥᱮᱫ ᱛᱮ ᱵᱤᱵᱷᱤᱱᱱᱚ ᱨᱚᱠᱚᱢ ᱡᱷᱟᱨᱱᱟ ᱪᱟᱞᱟᱜ ᱠᱟᱱᱟ᱾ ᱟᱨ ᱚᱱᱠᱟᱜᱮ ᱟᱠᱚᱣᱟᱜ ᱚᱱᱟ ᱫᱟᱜ ᱫᱚ ᱡᱷᱚᱛᱚ ᱞᱟᱛᱟᱨ ᱥᱮᱫ ᱜᱮ ᱟᱬᱜᱚᱱ ᱠᱟᱱᱟ, ᱚᱠᱟ ᱫᱟᱜ ᱦᱚᱸ ᱢᱟᱨᱟᱝ ᱵᱩᱨᱩ ᱡᱟᱦᱮᱨ ᱮᱨᱟ ᱛᱟᱹᱠᱤᱱ ᱦᱚᱸ ᱟᱹᱠᱤᱱᱟᱜ ᱥᱤᱨᱡᱚᱱ ᱫᱟᱜ ᱢᱤᱫ ᱱᱟᱞᱟ ᱛᱮᱫᱚ ᱵᱟᱹᱠᱤᱱ ᱟᱹᱛᱩ ᱦᱚᱪᱚ ᱫᱟᱲᱮ ᱠᱟᱣᱫᱟ᱾ ᱵᱤᱵᱷᱤᱱᱱᱚ ᱥᱮᱫ ᱛᱮᱜᱮ ᱠᱤᱱ ᱟᱹᱛᱩ ᱠᱟᱫᱟ, ᱚᱠᱟ ᱫᱚ ᱠᱟᱹᱴᱤᱡ ᱥᱟᱺᱦᱤᱡ, ᱠᱟᱹᱴᱤᱡ ᱫᱚ ᱢᱟᱨᱟᱝ ᱥᱟᱺᱦᱤᱡ, ᱵᱤᱵᱷᱤᱱᱱᱚ ᱵᱩᱨᱩ ᱵᱤᱵᱷᱤᱱᱱᱚ ᱥᱮᱫ ᱛᱮᱠᱤᱱ ᱟᱹᱛᱩ ᱟᱠᱟᱫᱟ᱾ ᱟᱨ ᱚᱱᱟ ᱟᱹᱛᱩ ᱫᱟᱜ ᱫᱚ ᱞᱟᱛᱟᱨ ᱛᱮᱜᱮ ᱟᱬᱜᱚᱱ ᱠᱟᱱᱟ, ᱪᱮᱛᱟᱱ ᱥᱮᱫ ᱛᱮᱫᱚ ᱛᱤᱥ ᱦᱚᱸ ᱵᱟᱝ ᱨᱟᱠᱟᱵᱼᱟ᱾ ᱚᱱᱠᱟᱜᱮ ᱟᱵᱚᱣᱟᱜ ᱫᱷᱚᱨᱚᱢ ᱠᱳᱰ ᱦᱚᱸ ᱴᱷᱤᱠ ᱱᱚᱝᱠᱟ ᱜᱮ ᱡᱟᱦᱟᱸ ᱠᱚ ᱢᱮᱱᱟᱜ ᱟᱠᱟᱫ ᱛᱟᱵᱚᱱᱟ, ᱚᱠᱚᱭᱟᱜ ᱫᱚ ᱥᱟᱹᱨᱤ, ᱚᱠᱚᱭᱟᱜ ᱫᱚ ᱥᱟᱨᱱᱟ, ᱚᱠᱚᱭᱟᱜ ᱫᱚ ᱵᱤᱫᱷᱤᱱ, ᱚᱠᱚᱭᱟᱜ ᱫᱚ ᱜᱚᱱ, ᱚᱠᱚᱭᱟᱜ ᱵᱤᱫᱷᱤ, ᱥᱟᱱᱟᱢ ᱠᱚᱜᱮᱭᱟᱜ ᱜᱮ ᱟᱵᱚᱣᱟᱜ ᱫᱷᱚᱨᱚᱢ ᱫᱚ ᱢᱤᱫ ᱜᱮ ᱛᱟᱵᱚᱱᱟ᱾ ᱠᱟᱹᱢᱤ ᱠᱚᱦᱚᱸ ᱦᱟᱱᱛᱮ ᱱᱟᱛᱮᱜ ᱨᱮᱦᱚᱸ ᱠᱤᱱᱛᱩ ᱫᱷᱚᱨᱚᱢ ᱫᱚ ᱢᱤᱫ ᱜᱮ ᱛᱟᱵᱚᱱᱟ, ᱢᱮᱱᱠᱷᱟᱱ ᱧᱩᱛᱩᱢ ᱛᱮᱜᱮ ᱵᱚᱱ ᱟᱞᱟᱫᱟ ᱟᱠᱟᱫ ᱛᱟᱵᱚᱱᱟ᱾ ᱚᱱᱟ ᱧᱩᱛᱩᱢ ᱠᱚ ᱡᱷᱚᱛᱚ ᱜᱮ ᱚᱱᱟ ᱫᱟᱜ ᱞᱮᱠᱟ, ᱚᱠᱚᱭ ᱫᱚ ᱫᱤᱠᱩ ᱛᱮᱠᱚ ᱠᱚ ᱢᱮᱛᱟᱜ ᱠᱟᱱᱟ ᱫᱟᱜ ᱫᱚ ᱯᱟᱱᱤ, ᱚᱠᱚᱭ ᱫᱚᱠᱚ ᱢᱮᱛᱟᱜ ᱠᱟᱱᱟ ᱤᱝᱨᱮᱡᱤ ᱛᱮᱫᱚ ᱣᱟᱴᱟᱨ, ᱟᱵᱟᱨ ᱢᱤᱫ ᱚᱠᱚᱭ ᱫᱚᱵᱚᱱ ᱢᱮᱛᱟᱜ ᱠᱟᱱᱟ ᱟᱵᱚ ᱫᱚ ᱥᱟᱱᱛᱟᱲ ᱛᱮᱫᱚ ᱫᱟᱜ᱾ ᱱᱚᱝᱠᱟ ᱜᱮ ᱧᱩᱛᱩᱢ ᱛᱮᱜᱮ ᱵᱷᱤᱱᱟᱹ ᱟᱠᱟᱱ ᱛᱟᱵᱚᱱᱟ, ᱢᱮᱱᱠᱷᱟᱱ ᱥᱟᱹᱨᱤ, ᱥᱟᱨᱱᱟ ᱟᱨ ᱵᱤᱫᱤᱱ ᱡᱷᱚᱛᱚ ᱜᱮ ᱟᱵᱚ ᱫᱚ ᱢᱤᱫ ᱜᱮᱭᱟ ᱟᱵᱚᱣᱟᱜ ᱫᱷᱚᱨᱚᱢ ᱠᱚᱫᱚ᱾ ᱢᱮᱱᱠᱷᱟᱱ ᱥᱩᱫᱷᱩ ᱠᱟᱹᱢᱤ ᱨᱮ ᱠᱟᱹᱴᱤᱡ ᱦᱟᱱᱛᱮ ᱱᱟᱛᱮᱜ ᱠᱟᱱᱟ᱾ ᱟᱫᱚ ᱚᱱᱟ ᱠᱟᱹᱢᱤ ᱨᱮ ᱦᱟᱱᱛᱮ ᱱᱟᱛᱮ ᱠᱟᱨᱚᱱ ᱫᱚ ᱵᱤᱵᱷᱤᱱᱱᱚ ᱡᱟᱭᱜᱟ ᱨᱮ ᱵᱤᱵᱷᱤᱱᱱᱚ ᱨᱚᱠᱚᱢ ᱢᱮᱱᱟᱜ ᱟᱠᱟᱫ ᱵᱚᱱᱟ ᱟᱨ ᱵᱤᱵᱷᱤᱱᱱᱚ ᱨᱚᱠᱚᱢ ᱵᱚᱱ ᱠᱟᱹᱢᱤ ᱟᱹᱜᱩᱭᱮᱫᱟ᱾ ᱚᱱᱟ ᱫᱚ ᱟᱵᱚᱣᱟᱜ ᱥᱤᱠᱷᱱᱟᱹᱛ ᱨᱮᱱᱟᱜ ᱚᱵᱷᱟᱵ ᱛᱮ ᱢᱤᱫ ᱥᱤᱠᱷᱱᱟᱹᱛ ᱛᱮ ᱵᱟᱵᱚᱱ ᱥᱤᱠᱷᱱᱟᱹᱛ ᱫᱟᱲᱮ ᱠᱟᱣᱫᱟ᱾ ᱢᱩᱪᱟᱹᱫ ᱨᱮ ᱱᱚᱣᱟ ᱜᱤᱧ ᱞᱟᱹᱭᱟ, ᱠᱳᱰ ᱫᱚᱵᱚᱱ ᱢᱤᱫᱴᱟᱝ ᱥᱮ ᱵᱚᱱ ᱵᱟᱨᱭᱟ ᱥᱮ ᱯᱮᱭᱟᱭᱟ, ᱟᱨ ᱵᱟᱠᱷᱟᱱ ᱫᱚ ᱡᱟᱦᱟᱸ ᱛᱟᱦᱮᱸ ᱠᱟᱱ ᱛᱟᱵᱚᱱᱟ ᱚᱱᱟ ᱜᱮᱵᱚᱱ ᱫᱚᱦᱚᱭᱟ, ᱥᱮ ᱟᱨᱚ ᱵᱚᱱ ᱯᱟᱞᱴᱟᱣᱟ, ᱚᱱᱟ ᱫᱚ ᱥᱟᱱᱟᱢ ᱟᱹᱫᱤᱵᱟᱹᱥᱤ ᱠᱚ ᱫᱮᱞᱟ ᱵᱚᱱ ᱢᱤᱫᱚᱜᱼᱟ᱾ ᱴᱷᱤᱠ ᱱᱚᱝᱠᱟ ᱜᱮ ᱡᱮᱢᱚᱱ ᱛᱩᱨᱩᱠ ᱠᱚ ᱫᱚᱦᱚ ᱟᱠᱟᱫᱟ, ᱟᱠᱚᱣᱟᱜ ᱫᱷᱚᱨᱚᱢ ᱫᱚ ᱤᱥᱞᱟᱢ ᱫᱷᱚᱨᱢᱚ, ᱟᱵᱟᱨ ᱮᱴᱟᱜ ᱮᱴᱟᱜ ᱫᱷᱚᱨᱚᱢ ᱥᱤᱭᱟ ᱥᱩᱱᱤ ᱢᱮᱱᱟᱜ ᱛᱟᱠᱚᱣᱟ, ᱢᱮᱱᱠᱷᱟᱱ ᱚᱱᱟ ᱫᱚ ᱠᱳᱰ ᱨᱮᱫᱚ ᱵᱟᱠᱚ ᱟᱹᱜᱩ ᱟᱠᱟᱫᱟ᱾ ᱟᱠᱚ ᱫᱚ ᱠᱳᱰ ᱨᱮᱫᱚ ᱠᱚ ᱫᱚᱦᱚ ᱟᱠᱟᱫ ᱛᱟᱠᱚᱣᱟ ᱢᱩᱥᱞᱤᱢ ᱜᱮ᱾ ᱚᱱᱠᱟ ᱜᱮ ᱟᱵᱚ ᱦᱚᱸ ᱡᱩᱫᱤ ᱢᱤᱫᱴᱟᱝ ᱜᱮᱵᱚᱱ ᱫᱚᱦᱚ ᱫᱟᱲᱮᱭᱟᱜ ᱠᱷᱟᱱ ᱟᱹᱰᱤ ᱱᱟᱯᱟᱭᱚᱜᱼᱟ᱾ ᱢᱟ ᱮᱱᱠᱷᱟᱱ ᱥᱟᱱᱟᱢ ᱠᱚ, ᱢᱟᱨᱟᱝ ᱠᱚᱫᱚ ᱤᱧᱟᱹᱜ ᱚᱛ ᱡᱟᱯᱟᱜ ᱜᱚᱰ ᱡᱚᱦᱟᱨ, ᱦᱩᱰᱤᱧ ᱠᱚᱫᱚ ᱫᱩᱞᱟᱹᱲ ᱮᱢ ᱠᱟᱛᱮ ᱛᱮᱦᱮᱧᱟᱜ ᱱᱚᱣᱟ ᱯᱟᱨᱜᱟᱱᱟ ᱟᱲᱟᱝ ᱪᱮᱱᱮᱞ ᱨᱮ ᱠᱷᱚᱱᱤᱧ ᱞᱟᱹᱭ ᱥᱚᱫᱚᱨ ᱠᱮᱫ᱾ ᱢᱟ ᱮᱱᱠᱷᱟᱱ ᱥᱟᱱᱟᱢ ᱠᱚ ᱡᱚᱦᱟᱨ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾